ᱥᱟᱱᱟᱢ ᱠᱚ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱥᱟᱨ ᱥᱟᱹᱜᱩᱱ ᱮᱰᱩᱠᱮᱥᱚᱱ ᱤᱭᱩᱴᱩᱵᱽ ᱪᱮᱱᱮᱞ ᱯᱟᱦᱴᱟ ᱠᱷᱚᱱᱟᱜ᱾ 2025 ᱠᱷᱚᱱ 27 ᱥᱮᱥᱚᱱ ᱰᱤᱮᱞᱮᱰ ᱨᱮᱱᱟᱜ ᱢᱮᱨᱤᱴ ᱞᱤᱥᱴ ᱛᱤᱥ ᱩᱰᱩᱠᱚᱜᱼᱟ, ᱚᱱᱟ ᱤᱫᱤ ᱠᱟᱛᱮᱫ ᱵᱷᱟᱹᱵᱤᱛ ᱨᱮ ᱢᱮᱱᱟᱢᱟ᱾ 28 ᱟᱜᱚᱥᱴ ᱨᱮᱭᱟᱜ ᱱᱳᱴᱤᱥ ᱨᱮ ᱢᱮᱱ ᱛᱟᱦᱮᱸ ᱠᱟᱱᱟ ᱡᱮ 1 ᱥᱮᱯᱴᱮᱢᱵᱚᱨ ᱠᱚᱥᱮᱫ ᱢᱮᱨᱤᱴ ᱞᱤᱥᱴ ᱩᱰᱩᱠᱚᱜᱼᱟ ᱢᱮᱱᱛᱮ ᱚᱱᱠᱟ ᱱᱳᱴᱤᱥ ᱨᱮ ᱛᱟᱦᱮᱸ ᱠᱟᱱᱟ᱾ ᱢᱮᱱᱠᱷᱟᱱ ᱱᱤᱛ ᱦᱟᱹᱵᱤᱡ ᱢᱮᱨᱤᱴ ᱞᱤᱥᱴ ᱨᱮᱭᱟᱜ ᱡᱟᱦᱟᱱ ᱠᱷᱚᱵᱚᱨ ᱟᱹᱣᱨᱤ ᱵᱟᱰᱟᱭᱚᱜᱼᱟ᱾ ᱤᱧ ᱟᱥᱟᱭᱮᱫᱟ ᱱᱚᱣᱟ ᱥᱮᱯᱴᱮᱢᱵᱚᱨ ᱪᱟᱸᱫᱚ ᱵᱷᱤᱛᱤᱨ ᱛᱮᱜᱮ ᱢᱮᱨᱤᱴ ᱞᱤᱥᱴ ᱩᱰᱩᱠᱚᱜᱼᱟ᱾ ᱰᱟᱭᱮᱴ ᱡᱷᱟᱲᱜᱨᱟᱢ ᱥᱮᱠᱮᱱᱰ ᱠᱮᱢᱯᱟᱥ ᱨᱟᱢᱜᱚᱲ ᱥᱟᱱᱛᱟᱞᱤ ᱢᱤᱰᱤᱭᱟᱢ ᱰᱤᱮᱞᱮᱰ ᱠᱚᱞᱮᱡᱽ ᱠᱷᱚᱱᱟᱜ ᱢᱮᱨᱤᱴ ᱞᱤᱥᱴ ᱯᱟᱵᱽᱞᱤᱥ ᱞᱮᱠᱷᱟᱱ ᱜᱮ ᱯᱨᱚᱛᱮᱠ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ 2025-27 ᱥᱮᱥᱚᱱ ᱨᱮᱭᱟᱜ ᱢᱮᱨᱤᱴ ᱞᱤᱥᱴ ᱱᱚᱣᱟ ᱥᱟᱨ ᱥᱟᱹᱜᱩᱱ ᱮᱰᱩᱠᱮᱥᱚᱱ ᱤᱭᱩᱴᱩᱵᱽ ᱪᱮᱱᱮᱞ ᱨᱮ ᱟᱯᱞᱳᱰ ᱦᱩᱭᱩᱜᱼᱟ᱾ ᱚᱱᱟᱛᱮ ᱡᱟᱦᱟᱸᱭ ᱠᱚ ᱱᱤᱛ ᱦᱟᱹᱵᱤᱡ ᱪᱮᱱᱮᱞ ᱟᱹᱣᱨᱤ ᱯᱮ ᱥᱟᱵᱥᱠᱨᱟᱭᱤᱵ ᱛᱟᱵᱚᱱᱟ, ᱟᱯᱮ ᱫᱚ ᱩᱥᱟᱹᱨᱟ ᱥᱟᱵᱥᱠᱨᱟᱭᱤᱵ ᱛᱟᱵᱚᱱ ᱯᱮ ᱦᱟᱯᱮᱱ ᱫᱟᱨᱟᱢ ᱤᱱᱯᱷᱚᱨᱢᱮᱥᱚᱱ ᱧᱟᱢ ᱞᱟᱹᱜᱤᱫ ᱛᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾